ᱟᱹᱵᱤᱱᱟᱜ ᱩᱯᱨᱩᱢ ᱴᱟᱜ ᱞᱟᱹᱭ ᱵᱤᱱ᱾ ᱟᱹᱞᱤᱧᱟᱜ ᱩᱯᱨᱩᱢ ᱦᱩᱭᱩᱜ ᱠᱟᱱᱟ ᱵᱷᱤᱢ ᱪᱚᱱᱫᱨᱚ ᱢᱩᱨᱢᱩ, ᱟᱹᱛᱩ ᱫᱚ ᱡᱳᱛᱡᱟᱱ, ᱥᱚᱵᱚᱝ, ᱯᱚᱥᱪᱤᱢ ᱢᱮᱫᱽᱱᱤᱯᱩᱨ᱾ ᱚᱱᱟ ᱟᱹᱞᱤᱧ ᱫᱚ ᱱᱚᱣᱟ ᱟᱹᱛᱩ ᱨᱤᱱᱤᱡ ᱡᱚᱜᱽ ᱢᱟᱹᱡᱷᱤ ᱠᱟᱱᱟᱞᱤᱧ᱾ ᱢᱟᱹᱡᱷᱤ ᱫᱚ ᱵᱚᱨᱛᱚᱢᱟᱱ ᱵᱟᱨᱦᱮ ᱠᱟᱹᱢᱤ ᱪᱟᱞᱟᱣ ᱟᱠᱟᱱ ᱛᱮ, ᱟᱫᱚ ᱱᱤᱛᱚᱜ ᱵᱚᱨᱛᱚᱢᱟᱱ ᱱᱤᱭᱟᱹ ᱴᱚᱞᱟ ᱪᱟᱪᱞᱟᱣ ᱞᱮᱠᱟᱛᱮ ᱟᱹᱞᱤᱧ ᱪᱮᱛᱟᱱ ᱨᱮᱜᱮ ᱢᱮᱱᱟᱜᱼᱟ ᱦᱟᱸᱜ ᱟᱺᱜᱤᱵᱷᱟᱨ ᱠᱚᱫᱚ᱾ ᱦᱮᱸ ᱜᱚᱢᱠᱮ, ᱟᱹᱞᱤᱧ ᱟᱸᱡᱚᱢ ᱟᱠᱟᱫᱟ ᱡᱮ ᱚᱞᱪᱤᱠᱤ ᱢᱮᱱᱛᱮ ᱵᱤᱱ ᱵᱟᱲᱟᱭᱟ ᱛᱚ? ᱦᱚᱸ, ᱟᱵᱚ ᱚᱱᱟ ᱥᱟᱱᱛᱟᱲᱟᱜ ᱟᱹᱰᱤ ᱢᱟᱨᱟᱝ ᱱᱟᱜᱟᱢ ᱠᱟᱱ ᱜᱮᱭᱟ ᱢᱚᱴᱟᱢᱩᱴᱤ᱾ ᱡᱟᱭᱦᱳᱠ, ᱯᱚᱱᱰᱤᱛ ᱨᱚᱜᱷᱩᱱᱟᱛᱷ ᱵᱟᱵᱩ ᱟᱵᱚ 1925 ᱥᱟᱞ ᱠᱷᱚᱱ ᱛᱮᱦᱮᱧ 100 ᱥᱮᱨᱢᱟ ᱯᱨᱟᱭ ᱦᱩᱭᱮᱱᱟ᱾ ᱟᱨ ᱢᱤᱫ ᱥᱮᱨᱢᱟ ᱥᱮᱴᱮᱨᱚᱜ ᱠᱟᱱᱟ᱾ ᱦᱮᱸ᱾ ᱟᱨ ᱱᱚᱣᱟ ᱤᱫᱤ ᱠᱟᱛᱮ ᱟᱹᱵᱤᱱᱟᱜ ᱱᱚᱣᱟ ᱢᱟᱹᱡᱷᱤ ᱛᱷᱟᱱ ᱨᱮ ᱪᱮᱫ ᱞᱮᱠᱟ ᱥᱟᱯᱲᱟᱣ ᱦᱩᱭᱩᱜ ᱠᱟᱱᱟ 25 ᱥᱟᱞ ᱢᱤᱥᱚᱱ? ᱟᱫᱚ ᱜᱚᱢᱠᱮ, ᱱᱚᱜᱼᱚᱭ ᱟᱵᱚ ᱱᱚᱣᱟ ᱠᱚᱨᱮ ᱟᱫᱚ ᱱᱚᱝᱠᱟ ᱚᱱᱠᱟᱱ ᱢᱟᱪᱮᱫ ᱠᱚᱦᱚᱸ ᱚᱱᱠᱟ ᱵᱟᱹᱱᱩᱜ ᱠᱚᱣᱟ, ᱟᱨ ᱥᱠᱩᱞ ᱠᱚᱨᱮ ᱦᱚᱸ ᱯᱨᱟᱭᱢᱟᱨᱤ ᱡᱮᱴᱟ, ᱚᱱᱟ ᱠᱚᱨᱮ ᱦᱚᱸ ᱚᱱᱠᱟ ᱚᱞᱪᱤᱠᱤ ᱨᱮᱱᱟᱜ ᱥᱩᱡᱳᱜᱽ ᱥᱩᱵᱤᱫᱷᱟ ᱵᱟᱹᱱᱩᱜ ᱟᱱ ᱠᱷᱟᱹᱛᱤᱨ ᱛᱮᱜᱮ ᱟᱫᱚ ᱫᱤᱠᱩ ᱠᱷᱮᱨᱣᱟᱲᱟᱜ ᱚᱞ ᱛᱮᱜᱮ ᱚᱞ ᱵᱟᱲᱟ ᱦᱚᱪᱚ ᱦᱩᱭᱩᱜ ᱠᱟᱱᱟ ᱜᱤᱫᱽᱨᱟᱹ ᱠᱚᱫᱚ᱾ ᱤᱪᱪᱷᱟᱹ ᱫᱚ ᱢᱮᱱᱟᱜᱼᱟ, ᱢᱮᱱᱠᱷᱟᱱ ᱟᱫᱚ ᱚᱱᱠᱟᱱᱟᱜ ᱦᱚᱨ ᱰᱟᱦᱟᱨ ᱠᱚᱦᱚᱸ ᱵᱟᱝ ᱧᱮᱞᱚᱜ ᱠᱟᱱᱛᱮ, ᱤᱱᱟᱹ ᱠᱷᱟᱹᱛᱤᱨ ᱛᱮᱜᱮ ᱛᱚ ᱜᱤᱫᱽᱨᱟᱹ ᱠᱚᱢᱟ ᱟᱫᱚ ᱚᱱᱟ ᱵᱟᱝᱞᱟ ᱢᱤᱰᱤᱭᱟᱢ ᱛᱮᱜᱮ ᱯᱟᱲᱦᱟᱣ ᱦᱟᱛᱟᱲ ᱦᱩᱭᱩᱜ ᱠᱟᱱᱟ ᱟᱨᱠᱤ᱾ ᱟᱪᱪᱷᱟ, ᱱᱤᱛᱚᱜ ᱡᱟᱦᱟᱸ ᱧᱮᱞᱚᱜ ᱠᱟᱱᱟ ᱡᱮ ᱟᱥᱮᱠᱟ ᱯᱟᱦᱴᱟ ᱠᱷᱚᱱ ᱟᱹᱛᱩ ᱟᱹᱛᱩ ᱯᱟᱲᱦᱟᱣ ᱪᱟᱹᱞᱩᱜ ᱠᱟᱱᱟ, ᱟᱹᱵᱤᱱᱟᱜ ᱱᱚᱣᱟ ᱴᱚᱴᱷᱟ ᱨᱮ ᱠᱤ ᱱᱚᱝᱠᱟ ᱯᱟᱲᱦᱟᱣ ᱵᱮᱵᱚᱥᱛᱷᱟ ᱢᱮᱱᱟᱜᱼᱟ ᱥᱮ? ᱛᱟᱦᱮᱸ ᱠᱟᱱ ᱛᱟᱦᱮᱸᱫ ᱱᱚᱰᱮ ᱥᱩᱨ ᱨᱮ ᱵᱷᱤᱥᱤᱱᱰᱤᱯᱩᱨ ᱨᱮ ᱢᱤᱫ ᱚᱠᱛᱚ, ᱛᱚᱵᱮ ᱚᱱᱟ ᱦᱚᱸ ᱟᱫᱚ ᱠᱚ ᱢᱩᱪᱟᱹᱫ ᱟᱠᱟᱫᱼᱟ, ᱱᱤᱭᱟᱹ ᱚᱠᱛᱚ ᱫᱚ ᱟᱫᱚ ᱵᱟᱹᱱᱩᱜ ᱠᱚᱣᱟ᱾ ᱟᱫᱚ ᱚᱱᱠᱟᱛᱮ ᱜᱤᱫᱽᱨᱟᱹ ᱠᱚ ᱢᱤᱫ ᱚᱠᱛᱚ ᱫᱚ ᱢᱟᱲᱟᱝ ᱵᱮᱪ ᱨᱮᱱ ᱠᱤᱪᱷᱩ ᱜᱤᱫᱽᱨᱟᱹ ᱫᱚ HS ᱠᱚ ᱠᱤᱪᱷᱩ ᱠᱚ ᱮᱢ ᱵᱟᱲᱟ ᱞᱮᱫ ᱛᱟᱦᱮᱸᱫ᱾ ᱟᱫᱚ ᱱᱤᱭᱟᱹ ᱥᱚᱢᱚᱭ ᱫᱚ ᱵᱟᱹᱱᱩᱜ ᱠᱚᱣᱟ ᱟᱨᱠᱤ᱾ ᱟᱞᱮ ᱨᱮᱱ ᱤᱪᱪᱷᱟᱹ ᱢᱮᱱᱟᱜᱼᱟ ᱜᱤᱫᱽᱨᱟᱹ ᱠᱚ ᱵᱷᱮᱡᱟ ᱞᱮᱠᱚ ᱠᱷᱟᱱ ᱠᱟᱹᱴᱤᱡ ᱯᱨᱟᱭᱢᱟᱨᱤ ᱥᱛᱚᱨ ᱠᱷᱚᱱ ᱚᱞᱪᱤᱠᱤ ᱟᱵᱚᱣᱟᱜ ᱥᱟᱱᱛᱟᱲ ᱵᱷᱟᱥᱟᱛᱮ ᱟᱹᱰᱤ ᱱᱟᱯᱟᱭ ᱠᱚᱜᱼᱟ ᱦᱩᱱᱟᱹᱝ, ᱤᱪᱪᱷᱟᱹ ᱢᱮᱱᱟᱜᱼᱟ᱾ ᱵᱷᱤᱥᱤᱱᱰᱤᱯᱩᱨ ᱨᱮ ᱚᱱᱟ ᱠᱤ ᱵᱚᱱᱫᱚᱭᱮᱱᱟ ᱥᱮ ᱢᱟᱱᱮ ᱜᱤᱫᱽᱨᱟᱹ ᱵᱟᱠᱚ ᱦᱮᱡ ᱞᱮᱱᱟ ᱥᱮ ᱪᱮᱫ ᱟᱨᱠᱤ ᱚᱱᱟ ᱫᱚ ᱵᱚᱱᱫᱚᱭᱮᱱᱟ? ᱚᱱᱟ ᱫᱚ ᱢᱟᱥᱴᱟᱨ ᱠᱚᱦᱚᱸ ᱟᱫᱚ ᱦᱚᱭᱛᱳ ᱢᱟᱱᱮ ᱥᱚᱢᱚᱭ ᱵᱟᱠᱚ ᱧᱟᱢ ᱞᱮᱜᱼᱟ, ᱜᱤᱫᱽᱨᱟᱹ ᱠᱚᱦᱚᱸ ᱠᱤᱪᱷᱩᱴᱟ ᱠᱚ ᱦᱮᱡ ᱞᱮᱱ ᱫᱚ, ᱦᱮᱡ ᱫᱚᱠᱚ ᱦᱮᱡ ᱵᱟᱲᱟ ᱞᱮᱱ ᱜᱮᱭᱟ᱾ ᱟᱫᱚ ᱢᱟᱥᱴᱟᱨ ᱠᱚᱦᱚᱸ ᱥᱚᱢᱚᱭ ᱠᱚ ᱵᱟᱝᱟ, ᱟᱫᱚ ᱵᱤᱱᱟᱹ ᱯᱩᱭᱥᱟᱹ ᱠᱚᱛᱮ, ᱚᱱᱟ ᱠᱚ ᱠᱷᱟᱹᱛᱤᱨ ᱛᱮ ᱦᱚᱭᱛᱳ ᱢᱟᱭᱱᱮ ᱴᱟᱭᱱᱮ ᱠᱚᱨᱮᱱᱟᱜ ᱵᱮᱯᱟᱨ ᱠᱚ ᱠᱷᱟᱹᱛᱤᱨ ᱛᱮᱜᱮ ᱦᱚᱭᱛᱳ ᱢᱟᱥᱴᱟᱨ ᱠᱚᱦᱚᱸ ᱵᱟᱠᱚ ᱦᱮᱡ ᱞᱮᱱᱛᱮ, ᱟᱫᱚ ᱚᱱᱟ ᱛᱮᱜᱮ ᱵᱚᱱᱫᱚ ᱟᱠᱟᱱᱟ ᱢᱚᱱᱮ ᱦᱩᱭᱩᱜ᱾ ᱟᱪᱪᱷᱟ, ᱱᱤᱛᱚᱜ ᱡᱟᱦᱟᱸ ᱢᱮᱱᱟᱜᱼᱟ ᱡᱮ ᱱᱚᱜᱼᱚᱭ ᱟᱨ ᱢᱤᱫ ᱥᱮᱨᱢᱟ ᱠᱷᱟᱱ ᱜᱮ ᱦᱟᱸᱜ, ᱢᱤᱫ ᱥᱮᱨᱢᱟ ᱵᱟᱝᱟ, ᱥᱩᱨ ᱨᱮᱜᱮ ᱦᱟᱸᱜ 2025 ᱨᱮ ᱢᱟᱱᱮ 100 ᱵᱚᱪᱷᱚᱨ ᱥᱮᱴᱮᱨᱚᱜ ᱠᱟᱱᱟ, 100 ᱥᱮᱨᱢᱟ ᱥᱮᱴᱮᱨᱚᱜ ᱠᱟᱱᱟ ᱦᱟᱸᱜ᱾ ᱚᱱᱟ 100 ᱥᱮᱨᱢᱟ ᱨᱮ ᱦᱩᱭᱩᱜ ᱠᱟᱱ ᱨᱮᱦᱚᱸ, ᱚᱞᱪᱤᱠᱤ ᱵᱟᱝ ᱵᱚᱱ ᱵᱟᱲᱟᱭᱟ, ᱠᱤᱪᱷᱩ ᱠᱤᱪᱷᱩ ᱟᱹᱛᱩ ᱨᱮ ᱥᱮ ᱠᱚᱢ ᱵᱮᱥᱤ ᱵᱟᱝ ᱵᱚᱱ ᱵᱟᱲᱟᱭᱟ᱾ ᱛᱟᱦᱚᱞᱮ ᱟᱵᱤᱱᱟᱜ ᱴᱚᱴᱷᱟ ᱨᱮ ᱱᱚᱣᱟ ᱤᱫᱤ ᱠᱟᱛᱮ ᱪᱮᱫ ᱞᱮᱠᱟᱱ ᱠᱟᱹᱢᱤ ᱦᱚᱨᱟ ᱥᱟᱵ ᱟᱠᱟᱱᱟ ᱥᱮ ᱵᱟᱝ? ᱟᱫᱚ ᱚᱱᱠᱟᱱᱟᱜ ᱠᱟᱹᱢᱤ ᱦᱚᱨᱟ ᱫᱚ ᱵᱟᱝ ᱥᱟᱵ ᱟᱠᱟᱱ ᱜᱮᱭᱟ᱾ ᱟᱫᱚ ᱚᱱᱠᱟᱱ ᱢᱟᱪᱮᱫ ᱠᱚ ᱵᱟᱹᱱᱩᱜ ᱠᱚᱣᱟ, ᱚᱱᱟ ᱠᱷᱟᱹᱛᱤᱨ ᱛᱮ ᱟᱫᱚ ᱱᱚᱣᱟ ᱠᱚ ᱵᱟᱝ ᱥᱟᱵ ᱦᱩᱭ ᱠᱟᱱᱟ᱾ ᱵᱟᱠᱷᱟᱡ ᱫᱚ ᱤᱪᱪᱷᱟᱹ ᱫᱚ ᱢᱮᱱᱟᱜᱼᱟ, ᱛᱚᱵᱮ ᱱᱚᱣᱟ ᱟᱞᱮᱭᱟᱜ ᱱᱚᱣᱟ ᱠᱞᱟᱵᱽ ᱴᱞᱟᱵᱽ ᱠᱚᱨᱮ ᱡᱩᱫᱤ ᱡᱟᱦᱟᱸᱭ ᱢᱟᱪᱮᱫ ᱠᱚ ᱦᱮᱡ ᱠᱟᱛᱮ ᱠᱚ ᱠᱟᱹᱴᱤᱡ ᱪᱩᱞᱩᱝ ᱜᱤᱫᱽᱨᱟᱹ ᱠᱚᱠᱚ ᱩᱫᱩᱜ ᱫᱤᱥᱟᱹ ᱟᱠᱚᱣᱟ, ᱛᱟᱦᱚᱞᱮ ᱠᱷᱟᱱ ᱫᱚ ᱜᱟᱱ ᱫᱚ ᱜᱟᱱ ᱠᱚᱜᱼᱟ᱾ ᱚᱱᱟ 25 ᱥᱟᱞ ᱛᱮ ᱠᱳᱱᱳ ᱜᱟᱞᱚᱪ ᱟᱠᱷᱲᱟ ᱠᱚ ᱦᱩᱭ ᱠᱟᱱᱟ ᱥᱮ ᱵᱟᱝ? ᱡᱚᱛᱚ ᱜᱤᱫᱽᱨᱟᱹ ᱵᱚᱱ ᱯᱟᱲᱦᱟᱣ ᱠᱚᱣᱟ, ᱡᱟᱦᱟᱸ ᱠᱷᱚᱱ ᱢᱟᱥᱴᱟᱨ ᱡᱚᱲ ᱠᱟᱛᱮ ᱚᱱᱠᱟ ᱜᱟᱞᱢᱟᱨᱟᱣ? ᱵᱟᱝᱟ, ᱚᱱᱠᱟᱱᱟᱜ ᱫᱚ ᱵᱟᱝ ᱜᱟᱞᱢᱟᱨᱟᱣ ᱟᱠᱟᱱᱟ᱾ ᱟᱪᱪᱷᱟ ᱜᱚᱢᱠᱮ, ᱱᱚᱣᱟ 25 ᱥᱟᱞ ᱵᱷᱤᱛᱤᱨ ᱨᱮ, 2025 ᱥᱟᱞ ᱵᱷᱤᱛᱤᱨ ᱨᱮ ᱯᱨᱚᱛᱤ ᱚᱲᱟᱜ ᱚᱲᱟᱜ ᱚᱱᱛᱚᱛᱚ ᱢᱤᱫ ᱴᱚᱞᱟ ᱠᱟᱛᱮ ᱡᱮᱱᱚ ᱥᱮᱬᱟᱭ ᱢᱟᱠᱚ, ᱱᱚᱣᱟ ᱡᱚᱛᱚ ᱥᱟᱵ ᱨᱮ ᱢᱟᱠᱚ, ᱱᱚᱣᱟ ᱪᱮᱫ ᱵᱤᱱ ᱞᱟᱹᱭᱟ? ᱚᱱᱟ ᱵᱤᱥᱚᱭ ᱛᱮᱫᱚ ᱱᱚᱜᱼᱚᱭ ᱡᱟᱭᱦᱳᱠ ᱠᱷᱚᱵᱚᱨ ᱢᱟᱫᱽᱫᱷᱚᱢ ᱛᱮ ᱡᱩᱫᱤ ᱱᱤᱭᱟᱹ ᱡᱟᱦᱟᱸ ᱠᱷᱚᱱ ᱢᱟᱪᱮᱫ ᱠᱚ ᱢᱤᱫ ᱵᱟᱨ ᱡᱩᱫᱤ ᱥᱚᱦᱚᱡᱳᱜᱤᱛᱟ ᱠᱚ ᱮᱢᱟᱞᱮᱭᱟ, ᱢᱤᱫᱴᱟᱝ ᱵᱟᱨᱭᱟ ᱜᱟᱱ ᱢᱟᱪᱮᱫ ᱡᱩᱫᱤ ᱠᱚ ᱦᱤᱡᱩᱜ ᱠᱷᱟᱱ, ᱛᱟᱦᱚᱞᱮ ᱟᱞᱮ ᱱᱚᱣᱟ ᱫᱚ ᱟᱞᱮ ᱟᱹᱛᱩ ᱠᱷᱚᱱ ᱞᱤᱧ ᱞᱟᱹᱭ ᱫᱟᱲᱮ ᱟᱠᱚᱣᱟ ᱡᱮ ᱠᱟᱹᱴᱤᱡ ᱜᱤᱫᱽᱨᱟᱹ ᱠᱚᱦᱚᱸ ᱟᱞᱮᱭᱟᱜ ᱱᱚᱣᱟ ᱠᱞᱟᱵᱽ ᱚᱲᱟᱜ ᱠᱚᱨᱮ ᱜᱮ ᱥᱮᱬᱟ ᱦᱚᱪᱚ ᱨᱮᱱᱟᱜ ᱚᱞᱪᱤᱠᱤ᱾ ᱟᱞᱮ ᱟᱹᱛᱩ ᱨᱮ 23 ᱚᱲᱟᱜ ᱢᱮᱱᱟᱜᱼᱟ᱾ ᱯᱨᱚᱛᱛᱮᱠ ᱚᱲᱟᱜ ᱨᱮ ᱠᱟᱹᱴᱤᱡ ᱜᱤᱫᱽᱨᱟᱹ ᱠᱚᱦᱚᱸ ᱢᱮᱱᱟᱜ ᱠᱚᱜᱮᱭᱟ᱾ ᱥᱮᱬᱟ ᱦᱚᱪᱚ ᱨᱮᱱᱟᱜ ᱤᱪᱪᱷᱟᱹ ᱢᱮᱱᱟᱜᱼᱟ᱾ ᱡᱩᱫᱤ ᱜᱚᱢᱠᱮ ᱠᱚᱠᱚ ᱧᱟᱢᱚᱜ ᱠᱷᱟᱱ, ᱛᱟᱦᱚᱞᱮ ᱚᱵᱚᱥᱥᱳᱭ ᱞᱮ ᱥᱮᱬᱟ ᱦᱚᱪᱚ ᱠᱚᱣᱟ᱾ 25 ᱥᱟᱞ ᱵᱷᱤᱛᱤᱨ ᱨᱮ ᱟᱨᱠᱤ᱾ ᱚᱱᱟ ᱢᱤᱫᱴᱟᱝ 25 ᱥᱟᱞ ᱞᱮᱵᱮᱫᱚᱜ ᱫᱷᱟᱹᱨᱤᱡ ᱛᱮ ᱟᱨᱠᱤ᱾ ᱚᱲᱟᱜ ᱯᱤᱪᱷᱩ ᱚᱲᱟᱜ ᱫᱚ ᱥᱮᱬᱟ ᱦᱚᱪᱚ ᱠᱚᱣᱟ᱾ ᱚᱲᱟᱜ ᱯᱤᱪᱷᱩ ᱚᱲᱟᱜ ᱚᱱᱛᱚᱛᱚ ᱢᱤᱫ ᱦᱚᱲ ᱜᱟᱱ ᱫᱚᱞᱮ ᱥᱮᱬᱟ ᱦᱚᱪᱚ, ᱢᱤᱫ ᱵᱟᱨ ᱦᱚᱲ ᱜᱟᱱ ᱠᱚᱛᱮ ᱫᱚᱞᱮ ᱥᱮᱬᱟ ᱦᱚᱪᱚ ᱠᱚᱣᱟ᱾ ᱦᱮᱸ, ᱡᱚᱦᱟᱨ ᱜᱮ᱾